ᱛᱟᱲᱟᱢ ᱛᱟᱲᱟᱢ ᱛᱮ ᱢᱩᱞᱩᱡ ᱢᱩᱞᱩᱡ ᱮᱢ ᱞᱟᱸᱫᱟ ᱧᱚᱜ ᱟᱨ ᱞᱮᱵᱮᱫ ᱵᱚᱰᱮ ᱫᱟᱜ ᱦᱚᱸ ᱯᱷᱟᱹᱨᱭᱟᱹ ᱜᱚᱜ ᱠᱟᱜ ᱟᱹᱧ᱾ ᱛᱚ ᱜᱟᱛᱮ ᱠᱚ, ᱟᱯᱮ ᱦᱚᱸ ᱚᱱᱠᱟ ᱜᱮ ᱟᱯᱮ ᱨᱮᱱ ᱫᱩᱞᱟᱹᱲᱤᱭᱟᱹ ᱠᱷᱟᱹᱛᱤᱨ ᱫᱟᱠᱟ ᱨᱮᱸᱜᱮᱡ ᱫᱟᱜ ᱛᱮᱛᱟᱝ ᱭᱟ ᱯᱷᱤᱨ ᱡᱟᱦᱟᱱᱟᱜ ᱜᱮ ᱫᱩᱠ ᱠᱚᱥᱴᱚ ᱛᱟᱠᱞᱤᱯ ᱯᱮ ᱠᱟᱴᱟᱣ ᱫᱟᱲᱮᱭᱟᱜ ᱠᱟᱱᱟ ᱯᱨᱮᱢ ᱠᱷᱟᱹᱛᱤᱨ, ᱫᱩᱞᱟᱹᱲᱤ ᱠᱷᱟᱹᱛᱤᱨ, GF ᱠᱷᱟᱹᱛᱤᱨ, ᱛᱚ ᱯᱞᱤᱡᱽ ᱚᱱᱠᱟᱱ ᱠᱚᱲᱟ ᱠᱚ ᱞᱟᱹᱜᱤᱫ ᱱᱤᱭᱟᱹ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱡᱟᱹᱨᱩᱲ ᱯᱮ ᱧᱮᱞ ᱛᱟᱵᱚᱱᱟ᱾ ᱛᱚ ᱯᱟᱛᱟ ᱪᱟᱞᱟᱜ ᱯᱮ ᱟᱹᱠᱷᱤᱨ ᱱᱤᱭᱟᱹ ᱵᱷᱤᱰᱤᱭᱳ ᱠᱮ ᱟᱱᱫᱟᱨ ᱛᱤᱱᱟᱹᱜ ᱨᱳᱢᱟᱱᱴᱤᱠ, ᱛᱤᱱᱟᱹᱜ ᱵᱟᱹᱲᱤᱭᱟ ᱮᱞᱵᱟᱢ ᱵᱷᱤᱰᱤᱭᱳ ᱥᱮᱨᱮᱧ ᱦᱩᱭᱩᱜ ᱵᱟᱞᱟ ᱢᱮᱱᱟᱜᱼᱟ, ᱡᱟᱦᱟᱸ ᱫᱚ ᱟᱯᱮ ᱨᱮᱱ ᱫᱩᱞᱟᱹᱲᱤᱭᱟᱹ ᱠᱷᱟᱹᱛᱤᱨ ᱫᱟᱠᱟ ᱨᱮᱸᱜᱮᱡ ᱫᱟᱜ ᱛᱮᱛᱟᱝ ᱯᱮ ᱦᱤᱲᱤᱧ ᱫᱟᱲᱮᱭᱟᱜ ᱠᱟᱱᱟ ᱦᱟᱢᱮᱥᱟ, ᱥᱮ ᱵᱟᱝ? ᱥᱚᱛᱚ ᱠᱟᱛᱮ ᱠᱚ ᱱᱤᱭᱟᱹ ᱵᱚᱨᱮ ᱡᱟᱦᱟᱸᱭ ᱥᱮᱨᱮᱧ ᱤᱱᱟᱹᱜ ᱵᱟᱹᱲᱤᱡ ᱨᱳᱢᱟᱱᱴᱤᱠ ᱡᱟᱹᱱᱤ ᱞᱤᱨᱤᱠᱥ ᱚᱞ ᱠᱟᱫ ᱫᱚ ᱩᱱᱤ ᱠᱟᱱᱟᱭ ᱥᱟᱱᱤ ᱴᱩᱰᱩ, ᱟᱨ ᱱᱤᱭᱟᱹ ᱵᱚᱨᱮ ᱡᱟᱦᱟᱸᱭ ᱥᱮᱨᱮᱧ ᱠᱟᱫ ᱫᱚ ᱩᱱᱠᱤᱱ ᱫᱚ ᱠᱟᱱ ᱛᱟᱵᱚᱱᱟ ᱱᱩᱠᱤᱱ ᱥᱴᱤᱯᱷᱮᱱ ᱫᱟᱫᱟ ᱟᱨ ᱵᱚᱵᱤᱛᱟ ᱢᱩᱨᱢᱩ ᱫᱤᱫᱤ᱾ ᱳᱠᱮ, ᱥᱳ ᱢᱤᱭᱩᱡᱤᱠ ᱠᱟᱫ ᱛᱟᱵᱚᱱᱟᱭ ᱡᱳᱥᱮᱯ ᱫᱟᱫᱟ ᱜᱮ᱾ ᱳᱠᱮ᱾